ᱤᱧ ᱛᱮᱦᱮᱧ ᱤᱧ ᱥᱮᱴᱮᱨ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱥᱚᱨᱚᱛ ᱯᱚᱧᱪᱟᱭᱮᱛ ᱨᱮᱭᱟᱜ ᱠᱷᱩᱴᱟᱹᱯᱟᱲᱟ ᱵᱟᱝᱟ ᱜᱳᱨᱚᱪᱚᱱᱫᱨᱚᱯᱩᱨ ᱟᱹᱛᱩ᱾ ᱱᱚᱣᱟ ᱜᱳᱨᱚᱪᱚᱱᱫᱨᱚᱯᱩᱨ ᱟᱹᱛᱩ ᱨᱮᱜᱮ ᱯᱮ ᱠᱤᱪᱷᱩ ᱫᱤᱱ ᱞᱟᱦᱟ ᱨᱮᱯᱮ ᱧᱮᱞ ᱞᱮᱜᱼᱟ ᱟᱹᱫᱤᱢ ᱱᱤᱭᱩᱡᱽ ᱨᱮ ᱟᱨ ᱠᱳᱱᱟᱨᱠ ᱞᱟᱭᱤᱵᱷ ᱱᱤᱭᱩᱡᱽ ᱨᱮ ᱡᱮ ᱯᱮᱭᱟ ᱯᱮᱭᱟ ᱜᱤᱫᱽᱨᱟᱹ ᱠᱚ ᱴᱩᱣᱟᱹᱨ ᱟᱠᱟᱱᱟ᱾ ᱟᱨ ᱱᱚᱣᱟ ᱯᱮᱭᱟ ᱜᱤᱫᱽᱨᱟᱹ ᱴᱩᱣᱟᱹᱨ ᱠᱷᱚᱵᱚᱨ ᱟᱸᱡᱚᱢ ᱠᱟᱛᱮᱫ ᱛᱮᱦᱮᱧ ᱟᱥᱟ ᱨᱮᱱᱟᱜ ᱢᱟᱨᱥᱟᱞ ᱵᱟᱹᱛᱤ ᱨᱮᱱ ᱠᱚᱲᱟ ᱠᱚᱠᱚ ᱦᱮᱡ ᱟᱠᱟᱱᱟ᱾ ᱱᱩᱠᱩ ᱯᱮᱭᱟ ᱴᱩᱣᱟᱹᱨ ᱜᱤᱫᱽᱨᱟᱹ ᱟᱠᱚ ᱚᱠᱟ ᱞᱮᱠᱟ ᱛᱮᱠᱚ ᱚᱞ ᱯᱟᱲᱦᱟᱣ ᱦᱚᱪᱚ ᱠᱚᱣᱟ ᱟᱨ ᱱᱚᱣᱟ ᱨᱟᱵᱟᱝ ᱨᱮ ᱚᱠᱟ ᱞᱮᱠᱟᱛᱮ ᱱᱟᱯᱟᱭ ᱨᱮᱠᱚ ᱛᱟᱦᱮᱱᱟ, ᱚᱱᱟ ᱤᱫᱤ ᱠᱟᱛᱮᱫ ᱜᱚᱯᱚᱲᱚ ᱠᱚ ᱦᱮᱡ ᱟᱠᱟᱱᱟ᱾ ᱩᱱᱠᱩ ᱥᱟᱞᱟᱜ ᱜᱮᱵᱚ ᱨᱚᱯᱚᱲᱟ᱾ ᱯᱩᱭᱞᱩ ᱵᱚ ᱨᱚᱯᱚᱲᱟ ᱱᱚᱣᱟ ᱠᱷᱚᱵᱚᱨ ᱡᱟᱦᱟᱸᱭ ᱱᱚᱰᱮ ᱠᱷᱚᱱᱮ ᱩᱪᱷᱟᱹᱱ ᱞᱮᱜᱼᱟ, ᱩᱱᱠᱤᱱ ᱜᱚᱢᱠᱮ ᱥᱟᱞᱟᱜ᱾ ᱜᱚᱢᱠᱮ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ᱾ ᱦᱮᱸ, ᱟᱹᱞᱤᱧ ᱡᱚᱜᱽᱫᱤᱥ ᱢᱩᱨᱢᱩ, ᱟᱹᱛᱩ ᱫᱷᱚᱱ ᱪᱤᱛᱨᱤ᱾ ᱥᱟᱱᱟᱢ ᱠᱚᱯᱮ ᱪᱤᱱᱦᱟᱹᱣ ᱟᱠᱟᱫ ᱞᱤᱧᱟ, ᱫᱷᱚᱱ ᱪᱤᱛᱨᱤ ᱟᱹᱛᱩ ᱨᱤᱱᱤᱡ ᱢᱟᱹᱡᱷᱤ ᱠᱟᱱᱟᱞᱤᱧ, ᱥᱟᱶᱛᱮ ᱢᱤᱫᱴᱮᱱ ᱨᱤᱯᱳᱨᱴᱟᱨ᱾ ᱪᱮᱫ ᱞᱮᱠᱟᱨᱮ ᱱᱚᱰᱮ ᱠᱷᱚᱵᱚᱨ ᱵᱤᱱ ᱧᱟᱢ ᱠᱮᱜᱼᱟ? ᱟᱨ ᱟᱹᱵᱤᱱᱟᱜ ᱠᱷᱚᱵᱚᱨ ᱩᱪᱷᱟᱹᱱ ᱛᱟᱭᱚᱢ ᱛᱮ ᱦᱚᱞᱟ ᱵᱞᱚᱠ ᱠᱷᱚᱱ ᱮᱢᱟᱭ ᱦᱮᱡ ᱞᱮᱱᱟ ᱟᱨ ᱛᱮᱦᱮᱧ ᱱᱩᱠᱩ ᱟᱥᱟ ᱨᱮᱱ ᱢᱟᱨᱥᱟᱞ ᱡᱟᱦᱟᱸ ᱜᱟᱶᱛᱟ ᱨᱮᱱ ᱠᱚᱲᱟ ᱠᱚᱠᱚ ᱦᱮᱡ ᱟᱠᱟᱱᱟ ᱜᱚᱲᱚ, ᱪᱮᱫ ᱵᱤᱱ ᱢᱮᱱᱟ ᱚᱱᱟ ᱤᱫᱤ? ᱦᱮᱸ, ᱧᱮᱞ ᱵᱤᱱ, ᱢᱤᱫᱴᱟᱝ ᱱᱚᱣᱟ ᱴᱚᱞᱟ ᱨᱤᱱᱤᱡ ᱠᱚᱲᱟ ᱜᱮ ᱫᱩᱠ ᱠᱟᱛᱷᱟ ᱢᱤᱛᱟᱹᱧ ᱠᱟᱱᱟ, ᱱᱚᱝᱠᱟ ᱱᱚᱝᱠᱟ ᱠᱚᱥᱴᱚ ᱢᱮᱱᱟᱜᱼᱟ ᱜᱚᱢᱠᱮ, ᱩᱪᱷᱟᱹᱱᱮᱜᱼᱟ ᱵᱤᱱ ᱠᱷᱚᱵᱚᱨ᱾ ᱟᱫᱚ ᱟᱞᱮ ᱟᱹᱛᱩ ᱦᱚᱸ ᱢᱤᱫᱴᱟᱝ ᱱᱚᱝᱠᱟ ᱜᱮ ᱠᱷᱚᱵᱚᱨ ᱚᱥᱩᱵᱤᱫᱷᱟ ᱦᱩᱭ ᱟᱠᱟᱱᱟ᱾ ᱦᱮᱡ ᱠᱟᱛᱮᱧ ᱦᱮᱡ ᱮᱱᱟ ᱱᱚᱰᱮ, ᱩᱱᱠᱤᱱ ᱵᱟᱹᱵᱩ ᱛᱟᱹᱠᱤᱱᱤᱧ ᱠᱩᱞᱤᱭᱮᱫ ᱠᱤᱱ ᱛᱟᱦᱮᱸᱫ, "ᱵᱟᱹᱵᱩ, ᱪᱮᱫ ᱞᱮᱠᱟ ᱢᱮᱱᱟᱜ?" "ᱦᱳᱭ, ᱥᱟᱹᱨᱤ ᱜᱮ᱾" ᱛᱟᱯᱚᱨᱮ ᱠᱷᱚᱵᱚᱨ ᱩᱪᱷᱟᱹᱱ ᱦᱩᱭ ᱟᱠᱟᱱᱟ᱾ ᱱᱚᱜᱼᱚ ᱱᱚᱝᱠᱟᱱ ᱯᱚᱨᱤᱥᱛᱷᱤᱛᱤ᱾ ᱟᱹᱰᱤ ᱡᱟᱭᱜᱟ ᱨᱮ ᱨᱤᱯᱳᱨᱴᱟᱨ ᱠᱚ ᱪᱮ ᱠᱷᱚᱵᱚᱨᱤᱭᱟᱹ ᱠᱚᱫᱚ ᱠᱚ ᱪᱷᱤ ᱛᱷᱩ ᱟᱠᱚ, ᱮᱜᱮᱨ ᱠᱚᱣᱟ ᱠᱚ, ᱨᱩᱦᱮᱫ ᱠᱚᱣᱟ ᱠᱚ᱾ ᱛᱮᱦᱮᱧ ᱱᱚᱜᱼᱚ ᱱᱚᱝᱠᱟᱱ ᱠᱷᱚᱵᱚᱨ ᱡᱮ ᱩᱪᱷᱟᱹᱱ ᱠᱟᱛᱮ ᱡᱟᱦᱟᱸ ᱱᱩᱠᱩ ᱴᱷᱮᱱ ᱜᱚᱲᱚ ᱥᱮᱴᱮᱨ ᱮᱱᱟ, ᱪᱮᱫ ᱵᱤᱱ ᱞᱟᱹᱭᱟ ᱚᱱᱟ ᱤᱫᱤ ᱠᱟᱛᱮ? ᱜᱚᱢᱠᱮ ᱟᱨ ᱫᱤᱥᱚᱢ ᱯᱮᱲᱟ ᱠᱚ ᱡᱚᱛᱚ ᱜᱤᱧ ᱡᱚᱦᱟᱨ ᱟᱠᱚᱣᱟ᱾ ᱪᱷᱤ ᱛᱷᱩ ᱥᱩᱢᱩᱝ ᱫᱚ ᱵᱟᱝᱟ, ᱵᱟᱰᱟᱭ ᱜᱮᱭᱟ ᱯᱮ ᱥᱳᱥᱟᱞ ᱢᱤᱰᱤᱭᱟ ᱨᱮ ᱡᱚᱜᱽᱫᱤᱥ ᱢᱩᱨᱢᱩ ᱠᱚ ᱟᱛᱟᱨ ᱟᱠᱟᱣᱫᱮᱭᱟ ᱫᱤᱥᱤᱞ, ᱦᱮᱞᱟ, ᱚᱠᱟ ᱨᱮᱫᱚ ᱠᱚ ᱫᱟᱞ ᱟᱠᱟᱫᱤᱧᱟ, ᱚᱠᱟ ᱨᱮᱫᱚ ᱠᱚ ᱛᱷᱩ ᱟᱠᱟᱣᱫᱤᱧᱟ᱾ ᱛᱚ ᱚᱱᱟ ᱫᱚ ᱢᱤᱫᱴᱤᱡ ᱡᱤᱱᱤᱥ ᱦᱩᱭᱩᱜ ᱠᱟᱱᱟ, ᱚᱠᱟ ᱡᱤᱱᱤᱥ ᱞᱟᱹᱠᱛᱤ, ᱚᱠᱟ ᱡᱤᱱᱤᱥ ᱵᱟᱝ ᱞᱟᱹᱠᱛᱤ᱾ ᱫᱟᱨᱮ ᱵᱚ ᱨᱚᱦᱚᱭᱟ, ᱚᱠᱟ ᱫᱟᱨᱮ ᱚᱲᱟᱜ ᱨᱮᱢ ᱨᱚᱦᱚᱭᱟ ᱚᱱᱟ ᱫᱚ ᱵᱟᱭ ᱵᱟᱧᱪᱟᱣᱟ, ᱟᱨ ᱠᱟᱸᱛ ᱪᱮᱛᱟᱱ ᱨᱮᱫᱚ ᱟᱡ ᱛᱮᱜᱮ ᱵᱟᱧᱪᱟᱣᱟ ᱰᱚᱠᱟ ᱫᱚ᱾ ᱠᱤᱱᱛᱩ ᱚᱠᱟ ᱥᱟᱨᱡᱚᱢ ᱫᱟᱨᱮᱢ ᱨᱚᱦᱚᱭᱟ ᱚᱱᱟ ᱫᱚ ᱵᱟᱭ ᱵᱟᱧᱪᱟᱣᱟ, ᱰᱚᱠᱟ ᱫᱚ ᱠᱟᱹᱦᱩ ᱪᱚᱠᱚᱭᱤᱡ ᱠᱟ ᱚᱱᱟ ᱫᱚ ᱟᱡ ᱛᱮᱜᱮ ᱵᱟᱧᱪᱟᱣᱟ᱾ ᱛᱚ ᱚᱱᱟ ᱞᱮᱠᱟᱱ ᱠᱟᱛᱷᱟ ᱛᱤᱱᱟᱹᱜ ᱜᱟᱱ ᱥᱚᱢᱟᱡᱽ ᱨᱮ ᱟᱵᱚ ᱞᱟᱹᱜᱤᱫ ᱵᱟᱹᱭᱨᱤ ᱦᱚᱸ ᱢᱮᱱᱟᱜ ᱠᱚᱜᱮᱭᱟ, ᱛᱤᱱᱟᱹᱜ ᱫᱚᱠᱚ ᱪᱷᱤ ᱟᱵᱚᱱᱟ, ᱛᱷᱩ ᱟᱵᱚᱱᱟ ᱠᱚ, ᱩᱱᱠᱩ ᱦᱚᱲ ᱦᱚᱸ ᱵᱟᱹᱞᱤᱧ ᱟᱹᱲᱤᱥ ᱟᱠᱚᱣᱟ᱾ ᱛᱮᱦᱮᱧᱟᱜ ᱠᱷᱚᱵᱚᱨ ᱩᱪᱷᱟᱹᱱ ᱩᱱᱠᱩ ᱦᱚᱲ ᱦᱚᱸ ᱵᱟᱹᱞᱤᱧ ᱟᱹᱲᱤᱥ ᱟᱠᱚᱣᱟ ᱪᱮ ᱛᱮᱦᱮᱧ ᱠᱚ ᱪᱷᱤ ᱛᱷᱩ ᱟᱹᱞᱤᱧ ᱨᱮ᱾ ᱟᱞᱮᱭᱟᱜ ᱠᱟᱹᱢᱤ ᱡᱤᱵᱚᱱ ᱥᱟᱨᱟ, ᱡᱤᱵᱚᱱ ᱥᱟᱨᱟ ᱟᱵᱚ ᱫᱚ ᱥᱟᱢᱵᱟᱫᱤᱠ ᱠᱚ ᱠᱟᱱᱟ ᱵᱚ, ᱠᱷᱚᱵᱚᱨ ᱵᱚ ᱩᱪᱷᱟᱹᱱᱟ᱾ ᱢᱟᱲᱟᱝ ᱨᱮᱦᱚᱸ ᱞᱤᱧ ᱞᱟᱹᱭ ᱟᱠᱟᱫ, ᱢᱤᱛᱟᱹᱧ ᱠᱟᱱᱟ ᱠᱚ, "ᱥᱩᱱᱩᱢ ᱫᱩᱞ ᱯᱩᱭᱥᱟᱹ ᱚᱠᱟᱨᱮᱢ ᱧᱟᱢᱮᱜᱼᱟ?" ᱤᱧ ᱵᱟᱹᱦᱩ ᱦᱟᱺᱰᱤ ᱵᱷᱟᱹᱴᱤᱜᱼᱟᱭ, ᱤᱧ ᱵᱟᱹᱦᱩ ᱯᱟᱹᱣᱨᱟᱹᱭ ᱵᱷᱟᱹᱴᱤᱜᱼᱟ, ᱚᱱᱟ ᱯᱩᱭᱥᱟᱹ ᱠᱩᱢᱵᱽᱲᱩ ᱟᱹᱜᱩ ᱠᱟᱛᱮ ᱯᱮᱴᱨᱳᱞ ᱞᱮ ᱫᱩᱞ ᱠᱟᱛᱮᱧ ᱫᱟᱬᱟᱱᱟ᱾ ᱥᱟᱢᱵᱟᱫᱤᱠ ᱠᱚᱣᱟᱜ ᱫᱚᱨᱢᱟ ᱜᱮ ᱵᱟᱹᱱᱩᱜᱼᱟ ᱵᱟᱹᱵᱩ᱾ ᱟᱭᱢᱟ ᱥᱟᱨᱦᱟᱣ ᱜᱚᱢᱠᱮ, ᱡᱚᱜᱽᱫᱤᱥ ᱜᱚᱢᱠᱮ ᱴᱷᱮᱱ ᱠᱷᱚᱱ ᱯᱮ ᱟᱸᱡᱚᱢ ᱠᱮᱜᱼᱟ᱾ ᱟᱹᱠᱤᱱ ᱜᱮ ᱯᱩᱭᱞᱩ ᱱᱚᱣᱟ ᱠᱷᱚᱵᱚᱨ ᱠᱤᱱ ᱟᱹᱫᱤᱢ ᱱᱤᱭᱩᱡᱽ ᱨᱮᱠᱤᱱ ᱩᱪᱷᱟᱹᱱ ᱞᱮᱜᱼᱟ᱾ ᱤᱱᱟᱹ ᱛᱟᱭᱚᱢ ᱟᱥᱟ ᱨᱤᱱ ᱢᱟᱨᱥᱟᱞ ᱵᱟᱹᱛᱤ ᱡᱟᱦᱟᱸᱭ ᱢᱮᱱᱟᱜ ᱠᱚᱣᱟ, ᱵᱟᱦᱟᱣ ᱠᱤᱱ ᱥᱟᱶ ᱢᱮᱱᱟᱭᱟ᱾ ᱴᱷᱤᱠ ᱜᱮᱭᱟ, ᱟᱢ ᱠᱮᱢᱮᱨᱟ ᱥᱟᱢᱟᱝ ᱨᱮ ᱯᱚᱨᱤᱪᱚᱭ ᱫᱮ᱾ ମୁଁ ତ ପୂର୍ବରୁ କହିଥିଲି, ମୁଁ ହେଉଛି ଯେଉଁ ଆଶାର ନାଁ ମାର୍ଶାଲ, ଆମର ଯେଉଁ ସୋସିଆଲ ୱାର୍କ ଅଛି, ତାର ମୁଁ ଆବାହକ ସନ୍ତୋଷ କୁମାର ଜେନା। କ'ଣ କହିବେ ସାର୍, ଆଜି ଏଇ ତିନି ଛୁଆଙ୍କର ଖବର ପାଇକି ଆଜି ସାହାଯ୍ୟ ପାଇଁ ଆସିଛନ୍ତି, କ'ଣ? ମୁଁ ଦୁଇଟା କଥା କହିବି। ଗୋଟିଏ ହେଉଛି ସେଇ ବାପା ମାଆଙ୍କୁ, ସମାଜରେ ଦେଖାଯାଉଛି ପିଲାମାନଙ୍କୁ, ନିରୀହ ପିଲାମାନଙ୍କୁ ଏମିତି ହୁଏତ କେଉଁଠି ବାପା ଛାଡ଼ି ଚାଲି ଯାଉଛି, କେଉଁଠି ମା ଛାଡ଼ି ଚାଲି ଯାଉଛି। ତେଣୁ ସେଇଭଳିଆ ବାପା ମାଆକୁ ମୁଁ ବିନମ୍ର ଅନୁରୋଧ କରୁଛି, ଏଇଭଳିଆ ପିଲାମାନଙ୍କୁ ହତାଦର କରିକି ଆଉ ଏଭଳିଆ ଦୁଃଖ ଦୁର୍ଦ୍ଦଶାରେ ଛାଡ଼ିକି ଯେମିତି ନ ଯାଆନ୍ତୁ। ଯାହାର ତ ଦୁର୍ଘଟଣା ଘଟି ଯାଉଛି, ଯେ ମୃତ୍ୟୁବରଣ କରୁଛନ୍ତି ଅଲଗା କଥା, କିନ୍ତୁ ପିଲାଙ୍କୁ ଯେଉଁ ଛାଡ଼ିକି ଚାଲି ଯାଉଛନ୍ତି, ତାଙ୍କ ଭବିଷ୍ୟତ ସହିତ, ତାଙ୍କର ଯେଉଁ ଚପଳତା ସହିତ, ତାଙ୍କର ପିଲାଦିନର ଯେଉଁ ମୁହୂର୍ତ୍ତଟାକୁ ଯେଉଁମାନେ ନଷ୍ଟ କରୁଛନ୍ତି, ତାଙ୍କୁ ଯେଉଁ କଷ୍ଟ ଦେଉଛନ୍ତି, ସେ ସବୁ ଯେମିତି ନ କରନ୍ତୁ। ଦ୍ୱିତୀୟ କଥା ହେଲା, ଆପଣ ଏସବୁ ଆମେ କେମିତି ଜାଣୁଛୁ? ଆପଣମାନଙ୍କ ମାଧ୍ୟମରେ ଜାଣୁଛୁ। ମୁଁ ହୃଦୟରୁ ବାରମ୍ବାର ଆପଣମାନଙ୍କୁ ସମ୍ମାନ ସହିତ ମୁଁ ମାନେ ଅଭିନନ୍ଦନ ଜଣାଉଛି ଯେ ଏଇଭଳିଆ ଖବର ଜଣାଉଛନ୍ତି ଆଉ ଆମେ ଏଇଭଳିଆ ପିଲାମାନଙ୍କ ପାଖରେ ପହଞ୍ଚି ପାରୁଛୁ। ଆଉ ଆଶା କରେ ଆପଣମାନେ ଏଇଭଳିଆ ସହଯୋଗ ବି ଆମକୁ ଅନେକ ଦେଉଛନ୍ତି, ଦେଇ ଚାଲିଥିବେ ଏବଂ ଏଇଭଳିଆ ପିଲାମାନେ ପାଠପଢ଼ାରୁ କେବେ ବଞ୍ଚିତ ବି ରହିବେନି କି ତାଙ୍କର ଭବିଷ୍ୟତ କିମ୍ବା ଦୁଃଖ ଦୁର୍ଦ୍ଦଶାରେ ରହିବେନି। ସେଥିପାଇଁ ଆମେ ସଦାବେଳେ ହିଁ ତାଙ୍କ ସହିତ ରହିଛୁ ଆଉ ରହିବୁ। ଆପଣଙ୍କ ଏଇ ସଂଗଠନ ଆଶାର ଆଲୋକ, ଏଇଟା କ'ଣ କ'ଣ ଷ୍ଟେପ୍ ନେଉଛି, କୋଉ କୋଉ ସାହାଯ୍ୟ ଦେଉଛି? ଏଇଟା ପ୍ରଥମ ଘଟଣା ନୁହେଁ, ଏଇଟା ଶରତର ଘଟଣା, ସବୁ ଆଡ଼େ ଏଇଭଳିଆ ଘଟଣା ଘଟୁଛି। ଆମର ଆକ୍ଚୁଆଲି ମୂଳ ହିଁ ଉଦ୍ଦେଶ୍ୟ ଥିଲା, ଯେଉଁ ଏଜୁକେସନ୍ ସିଷ୍ଟମଟା ଓଡ଼ିଶାରେ ଯେଭଳିଆ ଘଟିଛି, ରୁରାଲ ଏରିଆରେ, ଗାଁ ଅଞ୍ଚଳରେ ଦେଖିବେ, ଏବେ ସରକାରୀ ସ୍କୁଲରେ ବହୁତ ଏଜୁକେସନ୍ ଖରାପ ହେଇଯାଇଛି। ପ୍ରାୟ ଆପଣ ସର୍ଭେ କରି ଦେଖିବେ, ଆଉ ଗାଁ ଅଞ୍ଚଳ ପିଲାମାନେ ନା ନବୋଦୟକୁ ସିଲେକ୍ସନ୍ ହେଉଛନ୍ତି, ନା ସ୍କଲାରସିପ୍ ପାଉଛନ୍ତି। ତାର ଗୋଟେ ହେଉଛି ଏଜୁକେସନ୍ ବହୁତ ଖରାପ ଦିଗକୁ ଯାଇଛି। ଆଉ ସେଇ ସବୁର ଯେଉଁ ଗୋଟେ କାରଣ ରହୁଛି ଜିନିଷପତ୍ରର ଦରଦାମ ବୃଦ୍ଧି, ଅଭାବୀ ଏବଂ ବେରୋଜଗାରୀ, ଏଇସବୁ ବିଭିନ୍ନ ରକମ କାରଣ ରହିଛି, ଯାହାକି ବାପା ମା ଠିକ ଭାବରେ ପିଲାଙ୍କୁ ହୁଏତ ଗୋଟେ ପିଲା ଭଲ ପଢୁଛି, ତା ବାପା ମା ତାକୁ ତାର ସାମଗ୍ରୀ ଦେଇପାରୁନି, ଆମେ ସେଇଭଳି ପିଲାମାନଙ୍କ ପାଖରେ ପହଞ୍ଚିବା ପାଇଁ ଚେଷ୍ଟା କରୁଛୁ। ସେ ପିଲା ଯେମିତି ଭଲସେ ପାଠ ପଢ଼ୁ, କାହିଁକି ନା ଗୋଟେ ପିଲାର ଯଦି ମାନସିକ ଚିନ୍ତାଧାରା ଷ୍ଟ୍ରଙ୍ଗ ଥିବ, ସେ ପାଠ ଠିକସେ ପଢ଼ିପାରିବ। ମାନେ ଭଲ ପିଲା ଯେଟା, ଆମେ ସେଇଭଳିଆ ପିଲା ପାଖରେ ପହଞ୍ଚିବା ପାଇଁ ଚେଷ୍ଟା କରୁଛୁ। ଆଉ ସେଇଟା ଆପଣମାନଙ୍କ ମାଧ୍ୟମରେ ହିଁ ପହଞ୍ଚି ପାରିବୁ, ନହେଲେ କିଛି ଉପାୟ ନାହିଁ। ତେଣୁ ଆପଣମାନେ ଯେଉଁ ଭଳିଆ ସହଯୋଗ କରୁଛନ୍ତି ନା, ସେମିତି କରିଚାଲନ୍ତୁ, ଆମେ ସେଇଭଳିଆ ପିଲାମାନଙ୍କ ପାଖରେ ପହଞ୍ଚିବୁ। ପାଠ୍ୟ ଉପକରଣ ତାଙ୍କର ଯାହା ଯାହା ଆବଶ୍ୟକ ଆମେ ଦେବୁ, ଏଜୁକେସନ୍ ସିଷ୍ଟମରେ ଯାହା ଯାହା ସୁବିଧା ସରକାର ଯାହା କିଛି ଦେଉଛନ୍ତି, କିନ୍ତୁ ବାକି ତ ଆଉ ସେ ଦେଉନାହାନ୍ତି ନା, ତାର ଖାତା, ତାର ରହିବାର, ତାର ଆଭୂଷଣ, ଏସବୁ କଥା ଆମେ ବୁଝୁଛୁ। ଆଉ ଏହା ହିଁ ଆମର ମୂଳ ଲକ୍ଷ୍ୟ ଯେ ପିଲାମାନେ ପାଠ ପଢ଼ାରୁ ଯେମିତି ବଞ୍ଚିତ ନ ହୁଅନ୍ତୁ। ଆଜି ଯେଉଁ ଏଇ ଗାଁକୁ ଆସିଛନ୍ତି, ଏଇ ତିନି ଛୁଆଙ୍କର କ'ଣ କ'ଣ ଦାୟିତ୍ୱ ନେଲେ, ଗାର୍ଡିଆନ ସହିତ କଥା ହେଲେ କ'ଣ? ମୁଁ ତ ଆପଣଙ୍କ ଜରିଆରେ ଆଉ ଥରେ ତାଙ୍କୁ ଅନୁରୋଧ କରୁଛି, ଯେଉଁ ଜଗନ୍ନାଥ ମୁର୍ମୁ, ତାଙ୍କର ଯେଉଁ କକା, ଆମ ଅଞ୍ଚଳରେ ଯେଉଁ ସ୍କୁଲ ଅଛି, ମୁଁ କହିଗଲି, ସେ ପିଲାଙ୍କୁ 10ମ ଶ୍ରେଣୀ ପର୍ଯ୍ୟନ୍ତ ଆମେ ବୁଝିବୁ, ସବୁ ଦାୟିତ୍ୱ ନେବୁ। ପୁଣି ତାଠୁ ଯଦି ପିଲାମାନେ ଆଗକୁ ବଢ଼ିବା ପାଇଁ ଚାହିଁଲେ, ସେ ସବୁ ଆମେ ଏତିକି ପାଇଁ ନେଉଛୁ, ଯେମିତି ଏମାନେ ସମାଜ ପ୍ରତି ଗୋଟେ ଉଦାହରଣ ସୃଷ୍ଟି କରନ୍ତି। ଆଉ ଆମେ ବି ମଧ୍ୟ ଗୋଟେ ଯେଉଁ ଆଶାର ଆଲୋକ ଯେଉଁ ଗୋଟେ ଦେଇଛୁ, ଆଶାର ନା ମାର୍ଶାଲ, ଆଉ ସେଇଭଳିଆ ଦୀପ ଭଳିଆ ଜଳିବୁ, ଯେମିତି ଏଇଭଳିଆ ପିଲାମାନଙ୍କର ଭବିଷ୍ୟତକୁ ଉଜ୍ଜଳ କରିପାରିବୁ। ᱫᱷᱚᱱᱭᱚᱵᱟᱫ ᱥᱟᱨ᱾ ᱟᱸᱡᱚᱢᱮᱫ ᱛᱟᱦᱮᱸᱫ ᱯᱮ, ᱟᱥᱟ ᱨᱮᱱᱟᱝ ᱟᱞᱳᱠ ᱵᱟᱝᱢᱟ ᱟᱥᱟ ᱨᱮᱱᱟᱜ ᱢᱟᱨᱥᱟᱞ ᱯᱟᱥᱴᱟ ᱠᱷᱚᱱ ᱱᱚᱣᱟ ᱠᱷᱚᱵᱚᱨ ᱟᱸᱡᱚᱢ ᱠᱟᱛᱮᱫ ᱥᱟᱺᱜᱤᱧ ᱵᱟᱞᱮᱥᱚᱨ ᱢᱟᱲᱟᱝ ᱨᱟᱭᱵᱚᱱᱤᱭᱟ ᱠᱷᱚᱱ ᱠᱚ ᱦᱮᱡ ᱟᱠᱟᱱᱟ᱾ ᱱᱩᱠᱩ ᱜᱤᱫᱽᱨᱟᱹ ᱚᱠᱟ ᱞᱮᱠᱟᱛᱮ ᱱᱟᱯᱟᱭ ᱛᱮᱠᱚ ᱚᱞ ᱯᱟᱲᱦᱟᱜᱼᱟ, ᱟᱠᱚᱣᱟᱜ ᱵᱷᱚᱵᱤᱥᱥᱚᱛ ᱠᱚ ᱵᱮᱱᱟᱣᱟ ᱟᱨ ᱟᱠᱚᱛᱮ ᱟᱠᱚ ᱠᱚ ᱴᱷᱤᱠᱟᱹᱜᱼᱟ, ᱱᱚᱣᱟ ᱫᱤᱥᱚᱢ ᱪᱮ ᱱᱚᱣᱟ ᱫᱩᱱᱤᱭᱟᱹ ᱨᱮ ᱱᱟᱯᱟᱭ ᱛᱮᱠᱚ ᱛᱤᱸᱜᱩ ᱠᱮᱴᱮᱡᱼᱟ, ᱚᱱᱟ ᱞᱟᱹᱜᱤᱫ ᱱᱩᱠᱩ ᱜᱚᱲᱚ ᱥᱚᱦᱚᱫ ᱮᱢᱚᱜ ᱞᱟᱹᱜᱤᱫ ᱠᱚ ᱥᱮᱴᱮᱨ ᱟᱠᱟᱱᱟ᱾ ᱛᱮᱦᱮᱧᱟᱜ ᱱᱚᱣᱟ ᱠᱷᱩᱴᱟᱹᱯᱟᱲᱟ ᱵᱟᱝᱢᱟ ᱜᱳᱨᱚᱪᱚᱱᱫᱨᱚᱯᱩᱨ ᱠᱷᱚᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱡᱚᱜᱚᱱᱱᱟᱛᱷ ᱢᱩᱨᱢᱩ, ᱜᱳᱨᱚᱪᱚᱱᱫᱨᱚᱯᱩᱨ ᱱᱚᱣᱟ ᱠᱷᱩᱴᱟᱹᱯᱟᱲᱟ ᱠᱷᱚᱱ ᱞᱤᱧ ᱢᱮᱱᱮᱫᱼᱟ ᱡᱮ ᱱᱩᱠᱩ ᱜᱤᱫᱽᱨᱟᱹ ᱠᱚ ᱴᱩᱣᱟᱹᱨ ᱮᱱᱟ ᱠᱚ, ᱱᱩᱭ ᱫᱚ ᱢᱟᱨᱟᱝᱵᱟ ᱦᱚᱲᱮ ᱦᱩᱭᱩᱜ ᱛᱟᱦᱮᱸᱫ, ᱠᱤᱱᱛᱩ ᱩᱱᱠᱩ ᱢᱟ ᱦᱟᱸᱰᱮ ᱚᱞᱜᱟ ᱨᱮ, ᱱᱚᱝᱠᱟ ᱟᱵᱚ ᱢᱟ ᱚᱞᱜᱟ ᱚᱞᱜᱟ ᱜᱮᱵᱚ ᱛᱟᱦᱮᱱ ᱠᱟᱱᱟ, ᱚᱞᱜᱟ ᱞᱮᱱᱟᱞᱮ᱾ ᱪᱟᱵᱟ ᱦᱟᱱᱠᱩ ᱫᱚ ᱦᱟᱸᱰᱮ ᱵᱟᱲᱮ ᱴᱚᱞᱟ ᱞᱮ ᱢᱮᱛᱟᱜᱼᱟ ᱢᱮᱱᱛᱮ ᱚᱸᱰᱮ ᱠᱚ ᱛᱟᱦᱮᱸ ᱠᱟᱱᱟ᱾ ᱮᱱᱠᱷᱟᱱ ᱟᱡ ᱟᱭᱳ ᱫᱚ, ᱩᱱᱤ ᱫᱚ ᱱᱚᱜᱼᱚᱭ 4-5 ᱵᱚᱨᱥᱚ ᱦᱩᱭᱮᱱᱟ, ᱩᱱᱤ ᱫᱚ ᱟᱨ ᱢᱤᱫᱴᱟᱝ ᱠᱚᱲᱟ ᱥᱟᱞᱟᱜ ᱮ ᱪᱟᱞᱟᱣᱮᱱᱟ᱾ ᱤᱱᱟᱹ ᱯᱚᱨᱮ ᱠᱚ ᱛᱟᱦᱮᱸᱭᱮᱱᱟ᱾ ᱛᱟᱭᱚᱢ ᱦᱟᱹᱱᱤ ᱦᱚᱸ ᱢᱟᱨᱟᱝᱵᱟ ᱦᱚᱲ ᱦᱚᱸ ᱦᱟᱲᱟᱢ ᱤᱫᱤᱭᱮᱱᱟ ᱪᱮ᱾ ᱛᱟᱭᱱᱚᱢ ᱫᱚ ᱩᱱᱤ ᱦᱚᱸ ᱚᱱᱠᱟᱜᱮ ᱱᱟᱞᱦᱟ ᱵᱟᱲᱟ ᱠᱟᱛᱮᱫ, ᱤᱭᱟᱹ ᱵᱟᱲᱟ ᱠᱟᱛᱮᱫ, ᱛᱟᱭᱚᱢ ᱫᱚ ᱱᱩᱠᱩ ᱜᱤᱫᱽᱨᱟᱹ ᱠᱚ ᱡᱚᱢᱟᱜ ᱮᱢᱟ ᱠᱚ ᱠᱟᱱ ᱛᱟᱦᱮᱸᱫ᱾ ᱛᱟᱭᱚᱢ ᱤᱱᱟᱹ ᱯᱚᱨᱮ ᱡᱷᱟᱲᱟᱭᱮᱱᱟᱭ᱾ ᱛᱟᱭᱚᱢ ᱫᱚ ᱜᱤᱫᱽᱨᱟᱹ ᱜᱮ ᱵᱷᱮᱡᱟ ᱠᱮᱫ ᱠᱚᱣᱟ, ᱱᱚᱰᱮ ᱠᱚ ᱦᱮᱡ ᱮᱱᱟ ᱟᱹᱞᱤᱧ ᱴᱷᱮᱱ᱾ ᱛᱟᱭᱚᱢ ᱫᱚ ᱱᱚᱰᱮ ᱠᱚ ᱞᱟᱹᱭ ᱠᱮᱜᱼᱟ᱾ ᱛᱟᱭᱚᱢ ᱫᱚ ᱟᱹᱞᱤᱧ ᱞᱤᱧ ᱥᱮᱱ ᱮᱱᱛᱮ ᱢᱮᱰᱤᱠᱮᱞ ᱞᱤᱧ ᱤᱫᱤ ᱠᱮᱫᱮᱭᱟ᱾ ᱛᱟᱭᱚᱢ ᱫᱚ ᱥᱮᱞᱟᱭᱤᱱ ᱠᱚ ᱞᱟᱜᱟᱣᱮᱱᱟ, ᱨᱟᱱ ᱠᱚᱦᱚᱸ ᱦᱟᱛᱟᱣ ᱦᱩᱭᱮᱱᱟ᱾ ᱚᱸᱰᱮ ᱠᱷᱚᱱ ᱞᱤᱧ ᱦᱮᱡ ᱮᱱᱟ, ᱮᱱᱛᱮ ᱨᱮᱦᱚᱸ ᱵᱟᱭ ᱵᱮᱥ ᱞᱮᱱ ᱜᱮᱭᱟ᱾ ᱚᱱᱟ ᱯᱚᱨᱮ ᱛᱟᱭᱚᱢ ᱫᱚ ᱵᱚᱸᱜᱟᱭᱮᱱᱟᱭ ᱢᱟᱨᱟᱝ ᱵᱟ ᱦᱚᱲ᱾ ᱛᱟᱭᱚᱢ ᱫᱚ ᱱᱩᱠᱩ ᱜᱤᱫᱽᱨᱟᱹ ᱢᱟᱠᱚ ᱛᱟᱦᱮᱸᱭᱮᱱᱟ ᱴᱩᱣᱟᱹᱨ ᱱᱟᱪᱟᱨ᱾ ᱛᱟᱭᱚᱢ ᱱᱩᱠᱩ ᱢᱟ ᱫᱟᱭᱟ ᱜᱮᱠᱚ ᱧᱮᱞᱚᱜ ᱠᱟᱱᱟ, ᱫᱩᱠ ᱵᱩᱡᱷᱟᱹᱜ ᱠᱟᱱ ᱜᱮᱭᱟ᱾ ᱛᱟᱭᱚᱢ ᱫᱚ ᱱᱩᱠᱩ ᱫᱚ ᱟᱹᱞᱤᱧ ᱴᱷᱮᱱ ᱞᱤᱧ ᱟᱹᱜᱩ ᱠᱮᱫ ᱠᱚᱣᱟ᱾ ᱟᱹᱜᱩ ᱯᱚᱨᱮ ᱟᱹᱫᱤᱢ ᱱᱤᱭᱩᱡᱽ ᱮ ᱦᱮᱡ ᱞᱮᱱᱟ᱾ ᱛᱟᱭᱚᱢ ᱫᱚ ᱱᱩᱠᱩ ᱠᱤᱪᱷᱩ ᱵᱷᱟᱭᱨᱟᱞ ᱠᱟᱛᱮ ᱛᱟᱭᱚᱢ ᱫᱚ ᱱᱚᱜᱼᱚᱭ ᱡᱮᱛᱮ ᱠᱚ ᱧᱮᱞ ᱵᱟᱲᱟ ᱠᱟᱛᱮ ᱱᱩᱠᱩ ᱚᱯᱷᱤᱥᱚᱨ ᱠᱚ ᱛᱟᱭᱚᱢ ᱱᱚᱜᱼᱚᱭ ᱡᱚᱢ ᱠᱚᱠᱚ ᱟᱹᱜᱩ ᱟᱠᱚ ᱠᱟᱱᱟ ᱟᱨ ᱱᱚᱜᱼᱚᱭ ᱥᱠᱩᱞ ᱞᱟᱹᱜᱤᱫ ᱤᱭᱟᱹ ᱠᱚᱠᱚ ᱱᱟᱦᱟᱜ ᱠᱚ ᱮᱰᱢᱤᱥᱚᱱ ᱞᱟᱹᱜᱤᱫ ᱠᱚ ᱱᱟᱦᱟᱜ ᱠᱚ ᱥᱩᱵᱤᱫᱷᱟ ᱠᱚ ᱮᱢᱟ ᱠᱚᱣᱟ ᱢᱮᱱᱛᱮ ᱠᱚ ᱢᱮᱱᱮᱫᱼᱟ ᱠᱚ᱾ ᱱᱚᱣᱟ ᱜᱮ ᱤᱧ ᱟᱹᱫᱤᱢ ᱱᱤᱭᱩᱡᱽ ᱯᱟᱦᱴᱟ ᱠᱷᱚᱱ ᱟᱹᱰᱤ ᱡᱳᱨ ᱥᱟᱨᱦᱟᱣ ᱤᱧ ᱮᱢᱟᱭ ᱠᱟᱱᱟ᱾ ମୋ ନାଁ ହେଉଛି ହୃଦୟ ଚାନ୍ଦ। ଆମେ ରାଇବଣିରୁ ଆସିଛୁ। ଆମ ଆଶାର ଆଲୋକର ଯେଉଁ ଆବାହକ ଅଛନ୍ତି ସନ୍ତୋଷ ଭାଇ, ତାଙ୍କ ତରଫରୁ ଆମେ ଆସିଛୁ। ଆଉ ଆଦିମ ନ୍ୟୁଜ୍ର ଶୁଣି, ଆଦିମ ନ୍ୟୁଜ୍ ଆଉ କୋଣାର୍କ ନ୍ୟୁଜ୍ ଶୁଣିକି ଆମେ ବହୁତ ଦୁଃଖ ବି ହେଇଥିଲା ଆମକୁ ଯେ ଏମିତି ବି ଅଛନ୍ତି। ତେଣୁ ଆମେ ତାର ସାହାଯ୍ୟ କରିବା ପାଇଁ ଆସିଛୁ। ଆମର ମୂଳ ଲକ୍ଷ୍ୟ ହେଲା ପିଲାମାନଙ୍କୁ ପାଠ କେମିତି ପଢ଼େଇବା ଏବଂ ପାଠ ପଢ଼େଇବା ମାତ୍ର ମାନେ ପ୍ରଥମରୁ ଯେମିତି ପଢ଼ିବେ ସେମାନେ ଲାଷ୍ଟ ପର୍ଯ୍ୟନ୍ତ, ସେମାନେ ଯେତେ ପର୍ଯ୍ୟନ୍ତ ନିଜ ଗୋଡ଼ରେ ନିଜେ ଛିଡ଼ା ହେଇନଥାନ୍ତି ସେତେ ପର୍ଯ୍ୟନ୍ତ ଆମର ସାହାଯ୍ୟ କରିବାର ମନୋବୃତ୍ତିଟା ରହିଛି, ଆଉ କିଛି ନୁହେଁ। ଏତିକି ଖାଲି ଆମର। ଧନ୍ୟବାଦ ଆମ ଆଦିମ ଟିଭିକୁ ଏବଂ କୋଣାର୍କ ଟିଭିକୁ।